ᱟᱨ ᱛᱮᱦᱮᱧ ᱫᱚ ᱚᱱᱟ ᱥᱤᱛᱩᱝ ᱵᱟᱹᱱᱩᱜ ᱛᱮ, ᱦᱮᱸ ᱥᱮ, ᱟᱹᱰᱤ ᱪᱮᱦᱨᱟ ᱵᱩᱡᱷᱟᱹᱜ ᱠᱟᱱᱟ᱾ ᱥᱤᱛᱩᱝ ᱠᱷᱟᱱ ᱫᱚ ᱦᱩᱱᱟᱹᱝ ᱪᱟᱨᱟᱴ ᱪᱟᱨᱟᱴ ᱫᱟᱜ ᱦᱤᱡᱩᱜᱼᱟ ᱥᱮ ᱵᱟᱝ, ᱨᱤᱢᱤᱞ ᱨᱤᱢᱤᱞᱮᱫ ᱜᱮᱭᱟᱭ᱾ ᱟᱨ ᱱᱤᱛᱚᱜ ᱞᱤᱧ ᱯᱩᱨᱟᱹ ᱠᱩᱥᱤᱜ ᱠᱟᱱᱟ᱾ ᱜᱚᱡ ᱦᱩᱭ ᱞᱮᱱ ᱠᱷᱟᱱ ᱫᱚ ᱨᱟᱜ ᱜᱮᱭᱟᱭ ᱟᱡ ᱦᱚᱸ, ᱤᱧ ᱦᱚᱸᱧ ᱪᱟᱞᱟᱜᱼᱟ, ᱤᱧ ᱦᱚᱸᱧ ᱪᱟᱞᱟᱜᱼᱟ᱾ ᱱᱚᱜᱼᱚᱭ, ᱱᱚᱜᱼᱚ ᱱᱚᱝᱠᱟ ᱨᱤᱢᱤᱞ ᱮ ᱨᱤᱢᱤᱞ᱾ ᱯᱟᱱᱤ, ᱯᱟᱱᱤ᱾ ᱨᱤᱢᱤᱞ ᱟᱨ ᱯᱟᱱᱤ᱾ ᱨᱤᱢᱤᱞᱮᱫ ᱜᱮᱭᱟᱭ ᱨᱤᱢᱤᱞ ᱫᱚ᱾ ᱟᱨ ᱱᱩᱭ ᱛᱟᱹᱞᱤᱧ ᱵᱟᱭ ᱥᱤᱛᱩᱝ, ᱤᱧ ᱫᱚ ᱯᱩᱨᱟᱹᱧ ᱞᱚᱦᱚᱫ ᱪᱟᱵᱟᱭᱮᱱᱟ᱾ ᱛᱮᱦᱮᱧ ᱫᱚ ᱜᱟᱱᱫᱟ ᱯᱟᱱᱤ ᱛᱮᱜᱮ ᱩᱢᱩᱜ ᱟᱞᱮ᱾ ᱫᱟᱜ ᱯᱩᱨᱟᱹ ᱱᱚᱜᱼᱚᱭ ᱟᱨᱟᱜ ᱜᱮ ᱚᱰᱚᱠᱚᱜ ᱠᱟᱱᱟ᱾ ᱱᱤᱛᱚᱜ ᱜᱮ ᱡᱟᱥᱴ ᱱᱚᱞ ᱞᱮ ᱨᱤᱯᱮᱭᱟᱨᱤᱝ ᱠᱟᱜᱼᱟ ᱥᱮ, ᱱᱚᱣᱟ ᱧᱩᱨ ᱞᱮᱱᱟ ᱛᱚ᱾ ᱪᱮᱫ ᱠᱚ ᱞᱟᱹᱭᱟ, ᱱᱚᱣᱟ ᱧᱩᱨ ᱞᱮᱱᱟ ᱛᱚ, ᱱᱚᱣᱟ ᱨᱟᱠᱟᱵ ᱠᱟᱛᱮ ᱯᱩᱨᱟᱹ ᱚᱡᱽᱨᱟ ᱜᱮ ᱚᱰᱚᱠᱟ᱾ ᱟᱨ ᱛᱮᱦᱮᱧ ᱫᱚ ᱯᱟᱨᱟ ᱜᱚᱴᱟ ᱫᱤᱱ ᱚᱱᱠᱟ ᱜᱮ ᱛᱟᱦᱮᱱᱚᱜᱼᱟ, ᱯᱩᱨᱟᱹ ᱫᱟᱜ ᱛᱟᱹᱯᱩᱜ ᱞᱮᱠᱷᱟᱱ ᱫᱚ ᱥᱟᱯᱷᱟ ᱜᱮᱭᱟ᱾ ᱮᱱᱟᱱ ᱨᱮ ᱯᱮᱨᱮᱡ ᱞᱟᱧ ᱛᱟᱦᱮᱸ ᱥᱮ, ᱱᱚᱰᱮ ᱵᱟᱨ ᱵᱟᱹᱞᱴᱤ᱾ ᱟᱨ ᱱᱚᱜᱼᱚᱭ ᱱᱤᱛᱚᱜ ᱞᱤᱧ ᱟᱹᱜᱩ, ᱪᱚᱞᱚ ᱩᱢᱩᱜ ᱟᱹᱞᱤᱧ ᱛᱟᱨᱟ᱾ ᱟᱨ ᱛᱟᱹᱯᱩᱜ ᱞᱚᱜᱚᱱ ᱠᱷᱟᱱ ᱫᱚ ᱴᱷᱤᱠᱚᱜᱼᱟ ᱜᱮᱭᱟ ᱱᱟ᱾ ᱵᱷᱟᱹᱜᱤ ᱮᱱᱟᱱ ᱨᱤᱧ ᱯᱮᱨᱮᱡ ᱞᱟᱜᱼᱟ ᱦᱮᱸ ᱥᱮ᱾ ᱥᱟᱱᱟᱢ ᱜᱟᱛᱮ ᱠᱚᱜᱮ ᱡᱚᱦᱟᱨ᱾ ᱛᱮᱦᱮᱧᱟᱜ ᱟᱨ ᱢᱤᱫᱴᱤᱡ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱫᱤᱱ ᱫᱤᱱ ᱠᱮ ᱵᱟᱫ ᱵᱞᱚᱜᱤᱝ ᱠᱚᱨᱟᱣᱮᱫᱼᱟ ᱥᱮ᱾ ᱟᱨ ᱱᱤᱛᱚᱜ ᱫᱚᱠᱟᱱ ᱥᱮᱫ ᱞᱤᱧ ᱪᱟᱞᱟᱜ ᱠᱟᱱᱟ, ᱛᱚ ᱵᱟᱹᱵᱩ ᱟᱹᱣᱨᱤ ᱚᱰᱚᱠᱚᱜᱼᱟ, ᱩᱱᱤ ᱜᱮ ᱛᱟᱺᱜᱤ ᱟᱠᱟᱫ ᱞᱤᱧᱟ᱾ ᱟᱨ ᱰᱮᱞᱤ ᱵᱞᱚᱜ ᱦᱚᱸ ᱪᱮᱫ ᱠᱚᱨᱟᱣ ᱦᱩᱭᱩᱜᱼᱟ ᱥᱮ? ᱚᱱᱟ ᱢᱤᱫᱴᱤᱡ ᱜᱮ ᱤᱥᱤᱱ ᱵᱟᱥᱟᱝ ᱡᱚᱢ ᱧᱩ ᱜᱮ᱾ ᱟᱨ ᱛᱮᱦᱮᱧ ᱫᱚ ᱨᱤᱢᱤᱞ ᱟᱠᱟᱫ ᱟᱹᱰᱤ ᱪᱮᱦᱨᱟ᱾ ᱚᱱᱛᱮ ᱯᱩᱨᱟᱹ ᱨᱤᱢᱤᱞ ᱟᱠᱟᱫ, ᱩᱱᱠᱩ ᱥᱤᱢ ᱠᱚ ᱱᱚᱛᱮ ᱠᱚ ᱟᱹᱛᱤᱧ ᱡᱚᱝ ᱠᱟᱱᱟ᱾ ᱵᱟᱹᱵᱩ ᱛᱤᱨᱮ ᱚᱰᱚᱠ ᱠᱟᱱᱟ, ᱥᱤᱛᱩᱝ ᱥᱤᱛᱩᱝ ᱮᱫ ᱜᱮᱭᱟ᱾ ᱟᱨ ᱫᱟᱫᱟ ᱦᱤᱡᱩᱜ ᱢᱮ ᱫᱟᱫᱟ᱾ ᱚᱰᱚᱠ ᱮᱱᱟ ᱵᱟᱹᱵᱩ᱾ ᱯᱟᱞᱮ ᱢᱤᱫᱴᱤᱡ ᱜᱮ ᱵᱞᱚᱜᱤᱝ ᱠᱚᱨᱟᱣᱮᱫᱼᱟ ᱥᱮ, ᱰᱮᱞᱤ ᱰᱮᱞᱤ ᱵᱞᱚᱜ ᱦᱚᱸ ᱪᱮᱫ ᱢᱤᱫᱴᱤᱡ ᱜᱮ ᱚᱱᱟ ᱵᱞᱚᱜᱤᱝ ᱠᱚᱨᱟᱣᱮᱫᱼᱟ ᱥᱮ᱾ ᱛᱚ ᱚᱱᱟ ᱞᱟᱹᱜᱤᱫ ᱥᱚᱯᱛᱟ ᱨᱮ ᱟᱨ ᱩᱭᱦᱟᱹᱨ ᱤᱧ ᱥᱚᱯᱛᱟ ᱨᱮ ᱵᱟᱨᱭᱟ ᱵᱞᱚᱜ ᱵᱷᱤᱰᱤᱭᱳ ᱟᱹᱜᱩᱭ ᱦᱮᱸ ᱥᱮ᱾ ᱛᱚ ᱧᱮᱞ ᱜᱮ ᱪᱮᱫ ᱞᱮᱠᱟ᱾ ᱟᱨ ᱱᱩᱭ ᱛᱟᱹᱞᱤᱧ ᱚᱰᱚᱠ ᱠᱟᱱᱟᱭ᱾ ᱟᱨ ᱪᱚᱞᱚ ᱱᱤᱛᱚᱜ ᱫᱚ ᱫᱚᱠᱟᱱ ᱞᱤᱧ ᱪᱟᱞᱟᱣ ᱞᱮᱱ ᱜᱮ᱾ ᱥᱤᱢ ᱠᱟᱱᱟᱞᱮ, ᱥᱤᱢ ᱫᱚ᱾ ᱱᱚᱜᱼᱚᱭ ᱞᱤᱧ ᱚᱰᱚᱠ ᱠᱟᱱᱟ᱾ ᱟᱞᱮᱭᱟᱜ ᱦᱚᱨ ᱪᱮᱫ ᱞᱮᱠᱟ ᱱᱚᱛᱮᱱᱟᱜ, ᱡᱟᱹᱯᱩᱫ ᱠᱷᱟᱱ ᱫᱚ ᱯᱩᱨᱟᱹ ᱦᱚᱨ ᱱᱚᱝᱠᱟᱛᱮ ᱞᱚᱥᱚᱫ ᱟᱨ ᱱᱚᱝᱠᱟᱛᱮ᱾ ᱞᱮᱠᱤᱱ ᱛᱮᱦᱮᱧ ᱫᱚ ᱵᱟᱭ ᱧᱩᱨ ᱟᱠᱟᱫ ᱫᱚ ᱟᱹᱰᱤ ᱪᱮᱦᱨᱟ ᱜᱮ, ᱵᱟᱠᱷᱟᱱ ᱯᱩᱨᱟᱹ ᱱᱚᱝᱠᱟᱛᱮ ᱞᱚᱥᱚᱫᱟ, ᱱᱚᱰᱮ ᱦᱚᱸ ᱞᱚᱥᱚᱫᱚᱜᱼᱟ, ᱱᱚᱰᱮ ᱦᱚᱸ ᱞᱚᱥᱚᱫᱚᱜᱼᱟ, ᱱᱚᱜᱼᱚ ᱱᱚᱝᱠᱟ ᱫᱟᱜ ᱦᱤᱡᱩᱜᱼᱟ ᱱᱚᱝᱠᱟᱛᱮ᱾ ᱪᱚᱞᱚ, ᱱᱩᱭ ᱦᱚᱸ ᱢᱮᱱᱟᱭ, ᱤᱧ ᱦᱚᱸᱧ ᱪᱟᱞᱟᱜᱼᱟ ᱫᱚᱠᱟᱱ᱾ ᱱᱚᱝᱠᱟᱛᱮ ᱯᱩᱨᱟᱹ ᱞᱚᱥᱚᱫᱟ, ᱱᱚᱜᱼᱚ ᱱᱚᱝᱠᱟᱛᱮ ᱫᱟᱜ ᱡᱚᱢᱟᱜ ᱱᱚᱣᱟ ᱠᱚᱨᱮ᱾ ᱪᱚᱞᱚ᱾ ᱟᱨ ᱱᱚᱜᱼᱚ ᱱᱚᱰᱮᱱᱟᱜ ᱠᱟᱭᱨᱟ ᱜᱮᱞᱮ ᱛᱤᱭᱳᱜᱟ᱾ ᱦᱮᱸ ᱥᱮ, ᱛᱤᱭᱳᱜᱟᱞᱮ ᱱᱚᱰᱮᱱᱟᱜ ᱠᱟᱭᱨᱟ ᱜᱮ᱾ ᱦᱚᱞᱟ ᱯᱷᱩᱨᱛᱤ ᱛᱤᱠᱤᱱ ᱱᱩᱠᱤᱱ ᱪᱮᱫ ᱞᱮᱠᱟ ᱠᱚ ᱯᱟᱸᱡᱟ ᱟᱠᱟᱫ ᱞᱤᱧᱟ᱾ ᱟᱨ ᱱᱚᱰᱮ ᱠᱷᱟᱡ ᱫᱚ ᱴᱷᱤᱠ ᱜᱮᱭᱟ, ᱦᱮᱸ ᱥᱮ, ᱨᱳᱰ᱾ ᱟᱨ ᱱᱚᱝᱠᱟ ᱜᱮ ᱚᱱᱛᱮ ᱛᱤᱥ ᱟᱞᱮ ᱥᱮᱫ ᱠᱚ ᱵᱮᱱᱟᱣᱟ, ᱛᱚ ᱟᱹᱰᱤ ᱢᱩᱥᱠᱤᱞᱟ᱾ ᱡᱟᱹᱯᱩᱫ ᱫᱤᱱ ᱨᱮᱫᱚ ᱵᱟᱝ ᱦᱮᱡ ᱥᱟᱱᱟ ᱢᱮᱭᱟ᱾ ᱪᱚᱞᱚ, ᱪᱚᱞᱚ, ᱱᱤᱛᱚᱜ ᱫᱚᱠᱟᱱ ᱞᱤᱧ ᱥᱤᱫᱷᱟᱹ ᱞᱤᱧ ᱥᱮᱴᱮᱨ, ᱫᱚᱠᱟᱱ ᱞᱤᱧ ᱪᱟᱞᱟᱜ ᱠᱟᱱᱟ᱾ ᱧᱟᱢ ᱟᱠᱟᱜᱼᱟ᱾ ᱫᱮᱞᱟ, ᱟᱨ ᱪᱮᱫ ᱠᱚ ᱥᱩᱴᱩᱡ ᱤᱫᱤᱭᱮᱜᱼᱟ᱾ ᱪᱚᱞᱚ, ᱟᱹᱣᱨᱤ ᱞᱤᱧ ᱥᱮᱴᱮᱨᱚᱜᱼᱟ᱾ ᱟᱨ ᱛᱮᱦᱮᱧ ᱫᱚ ᱩᱱᱟᱹᱜ ᱥᱤᱛᱩᱝ ᱵᱟᱹᱱᱩᱜ ᱛᱮ, ᱦᱮᱸ ᱥᱮ, ᱟᱹᱰᱤ ᱪᱮᱦᱨᱟ ᱵᱩᱡᱷᱟᱹᱜ ᱠᱟᱱᱟ᱾ ᱥᱤᱛᱩᱝ ᱠᱷᱟᱱ ᱫᱚ ᱦᱩᱱᱟᱹᱝ ᱪᱟᱨᱟᱴ ᱪᱟᱨᱟᱴ ᱫᱟᱜ ᱦᱤᱡᱩᱜᱼᱟ ᱥᱮ ᱵᱟᱝ, ᱨᱤᱢᱤᱞ ᱨᱤᱢᱤᱞᱮᱫ ᱜᱮᱭᱟᱭ᱾ ᱟᱨ ᱱᱤᱛᱚᱜ ᱞᱤᱧ ᱯᱩᱨᱟᱹ ᱠᱩᱥᱤᱜ ᱠᱟᱱᱟ᱾ ᱜᱚᱡ ᱦᱩᱭ ᱞᱮᱱ ᱠᱷᱟᱱ ᱫᱚ ᱨᱟᱜ ᱜᱮᱭᱟᱭ ᱟᱡ ᱦᱚᱸ, ᱤᱧ ᱦᱚᱸᱧ ᱪᱟᱞᱟᱜᱼᱟ, ᱤᱧ ᱦᱚᱸᱧ ᱪᱟᱞᱟᱜᱼᱟ᱾ ᱱᱚᱜᱼᱚᱭ ᱱᱚᱝᱠᱟ ᱨᱤᱢᱤᱞ ᱮ ᱨᱤᱢᱤᱞ᱾ ᱯᱟᱱᱤ, ᱯᱟᱱᱤ᱾ ᱨᱤᱢᱤᱞ ᱟᱨ ᱱᱤᱛᱚᱜ ᱯᱟᱱᱤ᱾ ᱨᱤᱢᱤᱞᱮᱫ ᱜᱮᱭᱟᱭ ᱨᱤᱢᱤᱞ ᱫᱚ᱾ ᱪᱚᱞᱚ᱾ ᱡᱟᱦᱟᱸᱭ ᱠᱚ ᱞᱩᱜᱽᱲᱤ ᱠᱚ ᱟᱭᱨᱚᱱ ᱥᱟᱱᱟ ᱯᱮᱭᱟ, ᱛᱚ ᱱᱚᱰᱮ ᱟᱭᱨᱚᱱ ᱞᱟᱹᱜᱤᱫ ᱦᱤᱡᱩᱜ ᱯᱮ, ᱱᱚᱜᱼᱚ ᱱᱚᱰᱮ᱾ ᱟᱨ ᱱᱚᱰᱮ ᱫᱩᱨᱜᱟᱹ ᱯᱩᱡᱟᱹ ᱦᱩᱭᱩᱜᱼᱟ᱾ ᱟᱨ ᱚᱸᱰᱮ ᱤᱰᱞᱤ ᱫᱳᱥᱟ ᱠᱚ ᱧᱟᱢᱚᱜᱼᱟ ᱟᱹᱭᱩᱵ ᱵᱮᱲᱟ ᱥᱮ, ᱱᱤᱛᱚᱜ ᱫᱚ ᱵᱟᱝᱜᱮ᱾ यहाँ पे गोलगप्पा। ᱱᱚᱰᱮ ᱫᱚ ᱯᱟᱨᱞᱟᱨ ᱠᱟᱱᱟ᱾ ᱱᱚᱜᱼᱚᱭ ᱞᱮ ᱥᱮᱴᱮᱨ ᱠᱮᱜᱼᱟ, ᱫᱚᱠᱟᱱ ᱡᱚᱛᱚ ᱠᱚ ᱵᱚᱱᱫᱚ ᱟᱠᱟᱫᱼᱟ᱾ ᱛᱚ 1ᱴᱟ ᱥᱟᱰᱮ ᱠᱟᱱᱟ ᱥᱮ, ᱡᱚᱛᱚ ᱫᱚᱠᱟᱱ ᱠᱚ ᱵᱚᱱᱫᱚᱭᱟ᱾ ᱟᱫᱚ ᱟᱹᱞᱤᱧ ᱫᱚ ᱱᱚᱣᱟ ᱫᱚᱠᱟᱱ ᱠᱚᱫᱚ ᱵᱟᱹᱞᱤᱧ ᱪᱟᱞᱟᱜ ᱠᱟᱱᱟ ᱥᱮ᱾ ᱪᱚᱞᱚ, ᱨᱳᱰ ᱥᱮᱫ᱾ ᱟᱹᱞᱤᱧ ᱫᱚ ᱱᱚᱣᱟ ᱫᱚᱠᱟᱱ ᱞᱤᱧ ᱪᱟᱞᱟᱜ ᱠᱟᱱᱟ᱾ ᱪᱚᱞᱚ᱾ उधर, उधर, उधर। आओ तो, आओ तो। नहीं है इसमें तो। ᱫᱟᱦᱤ ᱞᱤᱧ ᱦᱟᱛᱟᱣ ᱠᱮᱫᱟ ᱥᱮ, ᱱᱚᱣᱟ ᱡᱚᱢᱟᱜ ᱠᱚ ᱰᱤᱥ ᱢᱮᱱᱟᱜᱼᱟ ᱱᱚᱰᱮ, ᱯᱤᱴᱷᱟᱹ ᱠᱚ᱾ ᱪᱚᱞᱚ᱾ ᱱᱩᱭ ᱛᱟᱹᱞᱤᱧ ᱵᱟᱭ ᱥᱤᱛᱩᱝ, ᱤᱧ ᱫᱚ ᱯᱩᱨᱟᱹᱧ ᱞᱚᱦᱚᱫ ᱪᱟᱵᱟᱭᱮᱱᱟ᱾ ᱟᱡ ᱫᱚ ᱴᱩᱯᱤ ᱦᱚᱨᱚᱜ ᱟᱠᱟᱫ ᱫᱚ, ᱚᱱᱟ ᱨᱮᱦᱚᱸ ᱵᱟᱭ ᱥᱤᱛᱩᱝ ᱠᱟᱱᱟ, ᱵᱟᱪᱪᱟ᱾ ᱟᱨ ᱱᱚᱜᱼᱚᱭ ᱱᱚᱰᱮ ᱱᱚᱜᱼᱚᱭ ᱴᱨᱟᱱᱥᱯᱷᱚᱨᱢᱟᱨ, ᱟᱨ ᱱᱚᱰᱮ ᱠᱷᱚᱡᱟᱜ ᱟᱹᱪᱩᱨ ᱦᱩᱭᱩᱜᱼᱟ᱾ ᱛᱟᱭᱱᱚᱢ ᱥᱮᱫ ᱨᱮ ᱡᱟᱦᱟᱸ ᱴᱨᱟᱱᱥᱯᱷᱚᱨᱢᱟᱨ ᱧᱮᱞᱚᱜ ᱠᱟᱱᱟ, ᱱᱚᱰᱮ ᱜᱮ ᱟᱹᱪᱩᱨ ᱠᱟᱛᱮ ᱥᱤᱫᱷᱟᱹ ᱱᱚᱝᱠᱟ ᱛᱮ, ᱟᱨ ᱥᱤᱫᱷᱟᱹ ᱜᱮ ᱢᱤᱫ ᱴᱷᱮᱱ ᱟᱹᱪᱩᱨ ᱦᱩᱭᱩᱜᱼᱟ᱾ ᱛᱚ ᱵᱟᱨ ᱴᱷᱮᱱ ᱟᱹᱪᱩᱨ ᱦᱩᱭᱩᱜᱼᱟ, ᱛᱚ ᱪᱤᱠᱟᱹ ᱪᱟᱞᱟᱣ ᱦᱩᱭᱩᱜᱼᱟ᱾ ᱦᱚᱨᱚᱵᱚᱨᱚ ᱛᱟᱲᱟᱢ ᱟᱠᱟᱫ ᱵᱟᱹᱵᱩ᱾ ᱛᱚ ᱱᱚᱝᱠᱟ ᱛᱮ ᱥᱤᱫᱷᱟᱹ ᱟᱬᱜᱚᱱᱟᱢ ᱮᱠᱫᱚᱢ ᱞᱟᱛᱟᱨ ᱟᱞᱮ ᱚᱲᱟᱜ ᱠᱟᱪᱟ ᱨᱳᱰ᱾ ᱪᱚᱞᱚ᱾ ᱥᱮᱴᱮᱨ ᱦᱩᱭ ᱱᱟᱞᱤᱧ᱾ ᱟᱨ ᱱᱩᱭ ᱪᱤᱠᱟ ᱞᱚᱥᱚᱫ ᱜᱚᱫ ᱮᱱᱟ ᱡᱮ ᱛᱟᱭᱱᱚᱢ ᱥᱮᱫ? ᱚᱠᱟᱨᱮᱢ ᱞᱚᱥᱚᱫ ᱮᱱᱟ? ᱦᱮᱸ? ᱫᱟᱜ ᱜᱮ ᱵᱟᱹᱞᱤᱧ ᱧᱟᱢ ᱠᱟᱜ, ᱚᱸᱰᱮ ᱢᱤᱫᱴᱷᱮᱱ ᱫᱟᱜ ᱛᱟᱦᱮᱸ ᱠᱟᱱᱟ ᱛᱚ᱾ ᱟᱨ ᱱᱚᱜᱼᱚ ᱱᱚᱣᱟ ᱢᱚᱱᱫᱤᱨ ᱜᱮ ᱧᱮᱞᱚᱜᱼᱟ ᱥᱮ, ᱱᱚᱜᱼᱚᱭ ᱛᱚᱨᱮ ᱧᱮᱞᱚᱜ ᱠᱟᱱᱟ ᱥᱮ, ᱱᱚᱜᱼᱚᱭ ᱱᱩᱭ ᱥᱟᱜ ᱫᱟᱨᱮ ᱥᱩᱨ ᱨᱮ᱾ ᱟᱞᱮ ᱚᱲᱟᱜ ᱠᱷᱚᱱ ᱧᱮᱞᱚᱜᱼᱟ ᱚᱱᱟ ᱢᱚᱱᱫᱤᱨ ᱜᱮ, ᱥᱤᱵ ᱢᱚᱱᱫᱤᱨ᱾ ᱱᱤᱭᱟᱹ ᱥᱤᱵ ᱢᱚᱱᱫᱤᱨ ᱠᱚ ᱢᱮᱱᱟ ᱥᱮ ᱱᱚᱣᱟ ᱫᱚ? ᱥᱤᱵ ᱢᱚᱱᱫᱤᱨ᱾ ᱥᱤᱵ ᱢᱚᱱᱫᱤᱨ᱾ ᱟᱨ ᱱᱚᱰᱮ ᱠᱷᱚᱱ ᱦᱟᱱᱮ ᱟᱞᱮ ᱚᱲᱟᱜ ᱧᱮᱞᱚᱜ ᱠᱟᱱᱟ, ᱜᱨᱤᱱ ᱜᱨᱤᱱ᱾ ᱚᱱᱛᱮ ᱨᱮ ᱵᱟᱭ ᱧᱮᱞᱚᱜ ᱠᱟᱱᱟ᱾ ᱱᱚᱛᱮ ᱨᱮ᱾ ᱟᱹᱰᱤ᱾ ᱟᱨ ᱱᱚᱰᱮ ᱠᱷᱚᱡᱟᱜ ᱟᱞᱮ ᱚᱲᱟᱜ᱾ ᱪᱚᱞᱚ᱾ ᱪᱮᱫ ᱞᱮᱠᱟ ᱫᱟᱹᱲ ᱠᱮᱜᱼᱟᱭ? ᱫᱟᱹᱲ ᱫᱟᱹᱲ ᱟᱛᱮ ᱪᱟᱞᱟᱣ᱾ ᱠᱟᱱᱟ ᱯᱟᱪᱷᱟ᱾ ᱱᱚᱣᱟ ᱨᱮᱱᱟᱜ ᱠᱟᱱᱟ᱾ ᱧᱮᱞᱮᱫᱼᱟ ᱛᱚ ᱯᱟᱪᱷᱟ᱾ ᱫᱚᱦᱚ ᱠᱟᱜ ᱢᱮ᱾ ᱟᱵᱚᱣᱟᱜ ᱫᱚ ᱞᱮᱠᱤᱱ ᱵᱟᱭ ᱱᱚᱝᱠᱟᱱᱟ᱾ ᱟᱵᱚᱣᱟᱜ ᱵᱷᱮᱜᱟᱨ ᱜᱮ᱾ ᱦᱮᱸ? ᱟᱨᱮ, ᱱᱚᱣᱟ ᱫᱚ ᱠᱷᱟᱹᱥ ᱡᱟᱭᱜᱟ ᱨᱮᱭᱟᱜ ᱠᱟᱱ ᱫᱚ᱾ ᱚᱠᱟ ᱨᱮᱱᱟᱜ ᱯᱟᱲᱥᱟ ᱜᱚᱲᱟ ᱤᱭᱟᱹ ᱚ, ᱢᱤᱫᱴᱤᱡ ᱤᱭᱟᱹ ᱨᱮᱱᱟᱜ ᱜᱮ ᱥᱮ? ᱵᱟᱝ ᱜᱮ, ᱟᱞᱟᱜᱽ ᱟᱞᱟᱜᱽ ᱠᱟᱱᱟ᱾ ᱢᱤᱫᱴᱤᱡ ᱠᱟᱱ ᱜᱮᱭᱟ᱾ ᱦᱮᱸ? ᱢᱤᱫᱴᱤᱡ ᱠᱟᱱ ᱜᱮᱭᱟ, ᱡᱮᱨᱚᱠᱥ ᱠᱟᱛᱮ ᱩᱱᱟᱹᱜ ᱰᱷᱮᱨ ᱯᱮ ᱫᱚᱦᱚ ᱟᱠᱟᱫᱼᱟ᱾ ᱢᱤᱫᱴᱤᱡ ᱠᱟᱜᱚᱡᱽ ᱠᱟᱱ ᱜᱮᱭᱟ᱾ ᱯᱟᱲᱥᱟ ᱜᱚᱲᱟ ᱨᱮᱭᱟᱜ ᱠᱟᱱᱟ, ᱤᱱᱟᱹ ᱠᱷᱟᱱ ᱱᱚᱣᱟ ᱫᱚ ᱤᱭᱟᱹ᱾ ᱯᱟᱲᱥᱟ ᱜᱚᱲᱟ ᱱᱚᱜᱼᱚᱭ ᱞᱟᱹᱭᱟᱫ ᱢᱮ ᱫᱚ, ᱯᱟᱲᱥᱟ ᱜᱚᱲᱟ ᱜᱮ᱾ ᱦᱳᱭ ᱛᱚ, ᱱᱚᱜᱼᱚᱭ ᱟᱹᱰᱤ ᱥᱮᱫᱟᱭ ᱨᱮᱱᱟᱜ, ᱵᱟᱠᱚ ᱪᱮᱧᱡᱽ ᱟᱠᱟᱫᱼᱟ᱾ ᱚᱱᱟ ᱵᱤᱦᱟᱨ ᱥᱚᱨᱠᱟᱨᱟᱜ ᱡᱚᱠᱷᱚᱱ ᱛᱟᱦᱮᱸ ᱠᱟᱱᱟ ᱛᱚᱠᱷᱚᱱᱟᱜ ᱯᱟᱨᱪᱟ ᱠᱟᱱᱟ᱾ ᱱᱤᱛᱚᱜ ᱦᱚᱲ ᱫᱚ ᱵᱤᱦᱟᱨ ᱥᱚᱨᱠᱟᱨ ᱜᱮ ᱢᱮᱱᱟᱜ ᱫᱚ᱾ ᱦᱮᱸ, ᱱᱤᱛᱚᱜ? ᱦᱳᱭ᱾ ᱠᱷᱟᱥ ᱡᱟᱭᱜᱟ ᱠᱟᱱ ᱜᱮᱭᱟ ᱚᱱᱟ ᱫᱚ᱾ ᱥᱮᱴᱮᱞᱢᱮᱱᱴ ᱡᱩᱞᱩᱯ ᱦᱤᱡᱩᱜᱼᱟ ᱛᱚᱵᱮ ᱛᱚ ᱦᱤᱡᱩᱜᱼᱟ᱾ ᱟᱨ ᱫᱩᱵᱟᱨᱟ ᱠᱚ ᱤᱭᱟᱹ ᱠᱟᱱᱟ ᱥᱮ? ᱦᱮᱸ, ᱡᱩᱞᱩᱯ ᱠᱚ ᱫᱚᱦᱲᱟ᱾ ᱱᱚᱣᱟ ᱫᱚ ᱯᱟᱨᱥᱟ ᱜᱚᱰᱟ ᱤᱭᱟᱹ ᱠᱟᱱᱟ᱾ ᱯᱟᱨᱥᱟ ᱜᱚᱰᱟ ᱠᱟᱱᱟ᱾ ᱟᱨᱮ, ᱱᱚᱣᱟ ᱫᱚ ᱮᱠᱞᱟ ᱦᱟᱜ ᱠᱟᱱᱟ᱾ ᱦᱳᱭ ᱛᱚ᱾ ᱚᱠᱟ ᱨᱮ ᱚᱱᱟ ᱯᱟᱨᱥᱟ ᱜᱚᱰᱟ ᱨᱮᱱᱟᱜ ᱠᱟᱱᱟ᱾ ᱯᱟᱨᱥᱟ ᱜᱚᱰᱟ ᱨᱮᱭᱟᱜ ᱥᱩᱱᱩᱢ ᱠᱟᱱᱟ᱾ ᱚᱱᱟ ᱡᱤᱞᱤᱧ ᱜᱚᱰᱟ ᱨᱮᱱᱟᱜ ᱫᱚ ᱚᱸᱰᱮᱱᱟᱜ ᱫᱚ ᱵᱟᱹᱱᱩᱜᱼᱟ᱾ ᱡᱤᱞᱤᱧ ᱜᱚᱰᱟ ᱨᱮᱭᱟᱜ ᱫᱚ ᱵᱟᱝ ᱜᱮ, ᱚᱱᱟ ᱫᱚ ᱵᱟᱹᱱᱩᱜᱼᱟ᱾ ᱤᱭᱟᱹ᱾ आया, बच गए। मैं ये खाना। ऐ, नहीं। नहीं। अरे बाप रे, बाप रे। अरे, अरे। ᱟᱨ ᱜᱟᱛᱮ ᱠᱚ, ᱱᱤᱛᱚᱜ ᱧᱮᱞ ᱫᱟᱲᱮᱭᱟᱜ ᱠᱟᱱᱟ ᱯᱮ, ᱱᱚᱛᱮ ᱦᱮᱡ ᱦᱩᱭ ᱟᱠᱟᱱᱟ᱾ ᱛᱚ ᱱᱚᱛᱮ ᱨᱮ ᱤᱧ ᱛᱟᱦᱮᱸ ᱨᱤᱞᱥ ᱤᱧ ᱥᱩᱴ ᱮᱫᱟ᱾ ᱛᱚ ᱱᱤᱛᱚᱜ 5:30 ᱥᱟᱰᱮ ᱠᱟᱱᱟ, 6 ᱥᱟᱰᱮ ᱞᱮᱠᱟ ᱯᱩᱨᱟᱹ ᱧᱤᱫᱟᱹ ᱜᱮ ᱧᱮᱞᱚᱜ ᱠᱟᱱᱟ ᱥᱮ᱾ ᱟᱨ ᱱᱚᱛᱮ ᱠᱷᱚᱱ ᱫᱟᱜ ᱯᱩᱨᱟᱹ ᱦᱤᱡᱩᱜ ᱠᱟᱱᱟ, ᱦᱤᱡᱩᱜ ᱜᱮᱭᱟ ᱱᱟᱦᱟᱜ ᱯᱟᱞᱮᱱ ᱥᱮ᱾ ᱟᱨ ᱯᱩᱨᱟᱹ ᱨᱤᱢᱤᱞᱮᱜᱼᱟᱭ ᱦᱮᱸᱫᱮ ᱜᱮ᱾ ᱟᱨ ᱛᱚ ᱨᱤᱞ ᱤᱧ ᱥᱩᱴ ᱮᱫᱟ, ᱛᱚ ᱥᱩᱴ ᱦᱩᱭᱱᱟ᱾ ᱟᱨ ᱟᱯᱮ ᱚᱱᱟ ᱤᱧᱟᱹᱜ ᱨᱤᱞᱥ ᱤᱱᱥᱴᱟ ᱨᱮ ᱯᱷᱚᱞᱳ ᱫᱟᱲᱮᱭᱟᱜᱼᱟ ᱯᱮ, ᱤᱱᱥᱴᱟ ᱨᱮ ᱟᱲᱟᱜᱟ ᱦᱮᱸ ᱥᱮ᱾ ᱛᱚ ᱪᱚᱞᱚ, ᱛᱮᱦᱮᱧᱟᱜ ᱵᱷᱤᱰᱤᱭᱳ ᱠᱚᱫᱚ ᱱᱟᱦᱟᱜ ᱱᱤᱝᱠᱟᱹ ᱜᱮ ᱛᱟᱦᱮᱸ ᱠᱟᱱᱟ᱾ ᱟᱨ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱟᱜ ᱯᱮ ᱛᱟᱵᱚᱱ, ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮ ᱜᱟᱛᱮ ᱠᱚ, ᱪᱮᱱᱮᱞ ᱠᱚ ᱥᱟᱵᱥᱠᱨᱟᱭᱤᱵ ᱠᱟᱜ ᱯᱮ᱾ ᱦᱮᱸ, ᱯᱩᱨᱟᱹ ᱦᱮᱸᱫᱮ ᱜᱮ ᱧᱮᱞᱚᱜ ᱠᱟᱱᱟ, ᱯᱩᱨᱟᱹ ᱦᱮᱸᱫᱮ ᱟᱹᱜᱩ ᱠᱮᱫ ᱱᱚᱛᱮ ᱨᱮ ᱧᱮᱞ ᱫᱟᱲᱮᱭᱟᱜ ᱠᱟᱱᱟ, ᱱᱚᱛᱮ ᱠᱷᱚᱱ ᱦᱟᱱᱛᱮ᱾ ᱟᱨ ᱞᱩᱜᱽᱲᱤ ᱠᱚ ᱤᱫᱤ ᱛᱚᱨᱟᱭᱟ ᱥᱮ᱾ ᱚᱱᱟ ᱵᱟᱦᱟ ᱪᱮᱫ ᱞᱮᱠᱟ ᱧᱮᱞᱚᱜ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱜᱚᱫ ᱟᱠᱟᱧ ᱯᱚᱨᱮᱛᱮ ᱱᱚᱣᱟ ᱫᱚ ᱦᱮᱸ ᱥᱮ᱾ ᱟᱨ ᱞᱟᱛᱟᱨ ᱨᱮᱱᱟᱜ ᱵᱟᱦᱟ, ᱱᱚᱣᱟ ᱵᱟᱦᱟ, ᱱᱚᱣᱟ ᱜᱩᱞᱟᱹᱵ ᱵᱟᱦᱟ ᱛᱟᱞᱮ ᱫᱚᱢᱮ ᱠᱚ ᱜᱚᱫᱮᱜᱼᱟ ᱦᱮᱸ ᱥᱮ, ᱠᱩᱢᱵᱽᱲᱩᱭᱮᱫᱼᱟ ᱠᱚ᱾ ᱪᱮ ᱱᱚᱣᱟ ᱵᱟᱦᱟ ᱠᱚ ᱵᱚᱸᱜᱟᱭᱟ ᱥᱮ ᱪᱮᱫ ᱠᱚ ᱵᱟᱲᱟᱭᱟ᱾ ᱦᱮᱸ ᱥᱮ, ᱩᱱᱟᱹᱜ ᱟᱭᱰᱤᱭᱟ ᱵᱟᱝ ᱥᱮ, ᱚᱱᱟ ᱞᱟᱹᱜᱤᱫ ᱤᱧ ᱵᱮᱥᱤ ᱨᱤᱞ ᱠᱚᱫᱚ ᱵᱟᱹᱧ ᱥᱩᱴ ᱵᱟᱲᱟᱭᱟ᱾ ᱟᱹᱰᱤ ᱪᱮᱫ ᱞᱮᱠᱟ ᱧᱩᱛ ᱧᱮᱞᱚᱜ ᱠᱟᱱᱟ, ᱱᱚᱜᱼᱚᱭ ᱧᱮᱞ ᱯᱮ, ᱯᱩᱨᱟᱹ ᱦᱮᱸᱫᱮ ᱟᱹᱜᱩ ᱠᱮᱫᱟ ᱱᱚᱜᱼᱚᱭ᱾ ᱱᱚᱛᱮ ᱠᱷᱚᱱ ᱫᱟᱜ ᱦᱤᱡᱩᱜ ᱞᱟᱹᱜᱤᱫ᱾ ᱯᱩᱨᱟᱹ ᱦᱮᱸᱫᱮ ᱜᱮ ᱩᱫᱩᱜᱚᱜᱼᱟ᱾ ᱦᱟᱸᱰᱮ ᱵᱟᱦᱟ᱾